ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱡᱷᱚᱛᱚ ᱪᱮᱫ ᱞᱮᱠᱟ ᱢᱮᱱᱟᱜ ᱯᱮᱭᱟ? ᱟᱥᱟᱭᱫᱟᱹᱧ ᱵᱷᱟᱜᱮ ᱜᱮ ᱢᱮᱱᱟᱜ ᱯᱮᱭᱟ ᱟᱨ ᱟᱞᱮ ᱦᱚᱸ ᱵᱷᱟᱜᱮ ᱜᱮ ᱢᱮᱱᱟᱜ ᱞᱮᱭᱟ᱾ ᱟᱨ ᱪᱮᱫ ᱞᱮᱠᱟᱭ ᱫᱟᱜ ᱮᱫᱟ? ᱦᱟᱱᱮ ᱛᱤᱥ ᱠᱷᱚᱱ ᱫᱟᱜ ᱮ ᱮᱦᱚᱵ ᱟᱠᱟᱫᱟ, ᱢᱟᱡᱷᱮ ᱢᱚᱫᱽᱫᱷᱮ ᱵᱚᱱᱫᱚᱭᱮᱫᱟᱭ, ᱟᱨᱦᱚᱸᱭ ᱫᱟᱜ ᱮᱫᱟ, ᱟᱨᱦᱚᱸᱭ ᱫᱟᱜ ᱮᱫᱟ᱾ ᱟᱨ ᱥᱳᱱᱟᱭ ᱡᱟᱹᱯᱤᱫ ᱠᱮᱫᱟ᱾ ᱥᱳᱱᱟ ᱪᱮᱫ ᱤᱧ ᱢᱮᱛᱟ ᱯᱮᱭᱟ, ᱢᱟᱱᱮ ᱛᱤᱱ ᱵᱟᱨ ᱡᱮ ᱡᱟᱢᱟᱧ ᱯᱟᱞᱴᱟᱣ ᱮ ᱠᱟᱱᱟ ᱟᱨ ᱛᱤᱱᱟᱹᱜ ᱡᱮ ᱛᱩᱯᱩ ᱟᱠᱟᱱᱟᱭ, ᱛᱮᱦᱮᱧ ᱵᱟᱨ ᱫᱷᱟᱣ ᱮ ᱛᱩᱯᱩ ᱟᱠᱟᱱᱟ᱾ ᱡᱩᱫᱤ ᱴᱷᱟᱱᱰᱟ ᱞᱟᱜᱟᱣᱟᱭ ᱥᱮ, ᱪᱮᱫ ᱤᱧ ᱞᱟᱹᱭᱟ, ᱚᱛᱤᱨᱤᱠᱛᱚ ᱱᱟᱜ ᱠᱷᱟᱱ ᱴᱷᱟᱱᱰᱟ ᱞᱟᱜᱟᱣᱟᱭᱟ᱾ ᱛᱚ ᱡᱟᱹᱯᱤᱫ ᱠᱮᱫᱟᱭ ᱟᱨ ᱡᱟᱢᱟ ᱠᱚᱧ ᱠᱚᱪᱞᱟ ᱠᱮᱫ ᱛᱟᱹᱞᱤᱧᱟ᱾ ᱱᱚᱰᱮ ᱡᱟᱹᱯᱤᱫ ᱠᱮᱫᱟ, ᱱᱚᱰᱮ ᱵᱤᱪᱷᱱᱟᱹ ᱨᱮ᱾ ᱟᱨ ᱤᱧᱤᱧ ᱪᱟᱞᱟᱜ ᱞᱟᱹᱜᱤᱫ, ᱦᱚᱛᱚᱫ ᱤᱧ ᱜᱚᱫ ᱞᱟᱹᱜᱤᱫ ᱟᱨᱠᱤ᱾ ᱢᱟᱱᱮ ᱩᱱᱫᱤᱱ ᱠᱷᱚᱱ ᱱᱟᱹᱲᱤ ᱠᱟᱱᱟ, ᱢᱤᱫᱴᱮᱱ ᱵᱟᱭ ᱡᱚ ᱠᱟᱱᱟ, ᱢᱤᱫᱴᱮᱱ ᱜᱮ ᱪᱤᱠᱟᱹᱛᱮ ᱪᱚ ᱡᱚ ᱠᱟᱱᱟ, ᱚᱱᱟᱜᱤᱧ ᱩᱛᱩᱭ ᱞᱟᱹᱜᱤᱫ᱾ ᱟᱹᱰᱤ ᱫᱤᱱ ᱦᱩᱭ ᱠᱟᱱᱟ ᱟᱨᱠᱤ᱾ ᱡᱷᱟᱹᱫᱽᱜᱩ ᱞᱟᱛᱟᱨ ᱥᱮᱫ ᱟᱬᱜᱚᱱ ᱠᱟᱱᱟ, ᱵᱮᱥᱤ ᱵᱷᱟᱨ ᱵᱟᱭ ᱥᱚᱡᱽᱡᱚ ᱫᱟᱲᱮᱭᱟᱜ ᱠᱟᱱᱟ ᱟᱨᱠᱤ, ᱤᱱᱟᱹ ᱦᱚᱛᱮᱡ ᱛᱤᱧ ᱜᱚᱫ ᱞᱟᱹᱜᱤᱫ᱾ ᱪᱚᱞᱚᱧ ᱩᱫᱩᱜ ᱟᱯᱮ ᱠᱟᱱᱟ ᱟᱯᱮ ᱦᱚᱸ᱾ ᱢᱤᱫ ᱤᱫᱤ ᱫᱟᱨᱟᱭᱮᱫᱟ ᱟᱨᱠᱤ ᱜᱚᱫ ᱞᱟᱹᱜᱤᱫ᱾ ᱟᱨᱤᱧ ᱩᱫᱩᱜ ᱟᱯᱮ ᱠᱟᱱᱟ᱾ ᱢᱟᱱᱮ ᱩᱱᱫᱤᱱ ᱥᱮ ᱦᱚᱛᱚᱫ ᱵᱟᱞᱮ ᱢᱟᱪᱟᱣ ᱠᱟᱫᱟ, ᱚᱛ ᱨᱮᱜᱮ ᱫᱚᱢᱮ ᱱᱟᱹᱲᱤ ᱞᱮᱱᱟ᱾ ᱫᱤᱭᱮ ᱟᱫᱚ ᱞᱮ ᱧᱮᱞ ᱮᱫᱟ ᱡᱮ ᱵᱟᱝ ᱤᱭᱟᱹᱜ ᱠᱟᱱᱟ ᱟᱨᱠᱤ, ᱡᱚ ᱦᱚᱸ ᱵᱟᱭ ᱡᱚᱜ ᱠᱟᱱᱟ ᱪᱮᱫ ᱵᱟᱝ, ᱚᱱᱟ ᱠᱚ ᱫᱚᱢᱮ ᱱᱟᱹᱲᱤ ᱞᱮᱱᱟ ᱚᱛ ᱠᱚᱨᱮ, ᱚᱱᱠᱟ ᱞᱮ ᱨᱟᱠᱟᱵ ᱜᱤᱰᱤ ᱠᱮᱫᱟ᱾ ᱟᱨᱦᱚᱸ ᱚᱱᱟ ᱠᱚᱨᱮ, ᱢᱟᱱᱮ ᱡᱩᱫᱤ ᱪᱮᱛᱟᱱ ᱨᱮ ᱱᱟᱹᱲᱤ ᱠᱚᱜᱼᱟ ᱥᱮ, ᱛᱟᱦᱚᱞᱮ ᱢᱟᱪᱟ ᱫᱟᱵ ᱪᱟᱵᱟ ᱠᱚᱜᱼᱟ᱾ ᱦᱚᱸᱜᱼᱚᱭ ᱥᱮᱫᱤᱱ ᱠᱚᱨᱮ ᱞᱮ ᱢᱟᱪᱟ ᱠᱟᱫᱟ, ᱵᱮᱥᱤ ᱫᱤᱱ ᱞᱟᱦᱟ ᱫᱚ ᱵᱟᱝ᱾ ᱟᱫᱚ ᱞᱟᱹᱭ ᱫᱟ ᱥᱮ ᱦᱚᱛᱚᱫ ᱵᱟᱝ ᱡᱚᱜ ᱠᱟᱱᱟ, ᱛᱟᱦᱚᱞᱮ ᱢᱟᱪᱟᱭ ᱦᱩᱭᱩᱜᱼᱟ᱾ ᱡᱮᱢᱱᱤ ᱞᱮ ᱢᱟᱪᱟ ᱠᱮᱫᱟ ᱵᱟᱝ, ᱛᱮᱢᱱᱤ ᱵᱟᱦᱟᱜ ᱠᱟᱱᱟ᱾ ᱞᱟᱦᱟ ᱫᱚ ᱵᱟᱝ ᱵᱟᱦᱟ ᱟᱠᱟᱱ ᱛᱟᱦᱮᱸᱫ᱾ ᱟᱨ ᱢᱤᱫ ᱵᱟᱨ ᱵᱟᱦᱟᱜ ᱠᱟᱱᱟ ᱱᱤᱛᱚᱜ ᱫᱚ᱾ ᱟᱨ ᱵᱟᱨᱭᱟ ᱚᱸᱰᱮ ᱡᱚ ᱞᱮᱱᱟ, ᱨᱚᱸᱜᱚ ᱠᱟᱱᱟ, ᱚᱱᱟ ᱫᱚ ᱪᱤᱠᱟᱹᱛᱮ ᱪᱚ᱾ ᱟᱨ ᱱᱤᱛᱚᱜ ᱫᱚ ᱠᱟᱹᱴᱤᱡ ᱡᱳᱨ ᱡᱳᱨ ᱜᱮ ᱧᱮᱞᱚᱜ ᱠᱟᱱᱟ, ᱢᱟᱱᱮ ᱠᱟᱹᱴᱤᱡ ᱱᱟᱹᱲᱤᱜ ᱠᱟᱱᱟ, ᱵᱟᱠᱷᱟᱱ ᱩᱱᱟᱹᱜ ᱫᱚ ᱵᱟᱝ ᱛᱟᱦᱮᱸ ᱠᱟᱱᱟ ᱪᱮᱛᱟᱱ ᱨᱮ, ᱠᱚᱢ ᱠᱚᱢ ᱜᱮ ᱛᱟᱦᱮᱸ ᱠᱟᱱᱟ᱾ ᱟᱨ ᱞᱟᱹᱭᱟᱠᱚ ᱥᱮ ᱪᱮᱫ ᱦᱚᱛᱚᱫ ᱫᱚ ᱪᱮᱛᱟᱱ ᱨᱮ ᱪᱷᱟᱲᱟ ᱵᱟᱝ ᱡᱚᱜᱼᱟ, ᱢᱟᱱᱮ ᱡᱟᱦᱟᱸ ᱪᱮᱛᱟᱱ ᱨᱮ ᱦᱚᱛᱚᱫ ᱡᱚ, ᱢᱟᱱᱮ ᱦᱚᱛᱚᱫ ᱫᱚ ᱵᱷᱚᱫᱨᱚ ᱜᱮᱭᱟ᱾ ᱠᱚᱸᱰᱷᱟ ᱡᱮᱢᱚᱱ ᱚᱛ ᱨᱮᱜᱮ ᱱᱟᱹᱲᱤᱜᱼᱟ, ᱚᱛ ᱨᱮᱜᱮ ᱡᱚᱜᱼᱟᱭ, ᱦᱚᱛᱚᱫ ᱫᱚ ᱚᱱᱠᱟ ᱫᱚ ᱵᱟᱝ, ᱪᱮᱛᱟᱱ ᱨᱮᱜᱮ ᱡᱚᱜᱼᱟᱭ᱾ ᱟᱨ ᱱᱚᱰᱮ ᱦᱟᱱᱮ ᱛᱚᱨᱟᱝ ᱦᱚᱛᱚᱫ ᱧᱮᱞᱚᱜ ᱠᱟᱱᱟ᱾ ᱤᱧ ᱫᱩᱧ ᱢᱚᱱᱮᱭᱮᱫ ᱛᱟᱦᱮᱸᱫ ᱵᱟᱹᱧ ᱛᱤᱭᱳᱜᱟ, ᱦᱟᱱᱮ ᱪᱮᱛᱟᱱ ᱨᱮ ᱛᱟᱦᱮᱸ ᱠᱟᱱᱟ, ᱚᱱᱮ ᱚᱸᱰᱮ ᱛᱟᱦᱮᱸ ᱠᱟᱱᱟ, ᱚᱸᱰᱮ ᱡᱟᱦᱟᱸ ᱫᱚᱢᱮ ᱥᱟᱠᱟᱢ ᱧᱮᱞᱚᱜ ᱠᱟᱱᱟ ᱥᱮ ᱚᱸᱰᱮ ᱴᱷᱮᱱ, ᱠᱤᱱᱛᱩ ᱟᱬᱜᱚ ᱟᱬᱜᱚ ᱛᱮ ᱚᱸᱰᱮ ᱟᱬᱜᱚ ᱟᱠᱟᱱᱟᱭ᱾ ᱛᱚᱧ ᱜᱚᱫ ᱞᱮᱜᱮ᱾ ᱢᱟᱱᱮ ᱨᱚᱠᱚᱡ ᱦᱟᱛᱮ ᱤᱧ ᱩᱛᱩᱭ ᱞᱟᱹᱜᱤᱫ, ᱨᱚᱠᱚᱡ ᱫᱚᱧ ᱥᱚᱞᱟ ᱦᱚᱴᱚ ᱟᱠᱟᱫ ᱠᱚᱣᱟ ᱮᱱᱟᱱ ᱨᱮ᱾ ᱢᱟᱱᱮ ᱱᱟᱜ ᱠᱷᱟᱱ ᱥᱮ ᱫᱟᱠᱟᱧ ᱪᱚᱸᱫᱟᱭᱟ, ᱦᱤᱛᱚᱜ ᱫᱚ ᱵᱟᱝ᱾ ᱱᱚᱜᱼᱚᱭ ᱜᱚᱫ ᱦᱩᱭᱮᱱ ᱛᱤᱧᱟ᱾ ᱟᱨᱦᱚᱸ ᱢᱤᱫ ᱵᱟᱨ ᱢᱮᱱᱟᱜ ᱜᱮᱭᱟ, ᱢᱟᱱᱮ ᱢᱮᱱᱟᱜ ᱜᱮᱭᱟ ᱫᱚ ᱵᱟᱝ, ᱢᱟᱱᱮ ᱢᱤᱫ ᱵᱟᱨ ᱡᱚ ᱟᱨᱟᱢᱵᱷᱚᱜ ᱠᱟᱱᱟ᱾ ᱡᱩᱫᱤ ᱡᱚᱜ ᱠᱷᱟᱱ ᱵᱷᱟᱜᱮ ᱜᱮ ᱡᱚᱢ ᱦᱩᱭᱩᱜᱼᱟ᱾ ᱠᱟᱱᱴᱷᱟᱲ ᱧᱩᱨ ᱦᱩᱭᱮᱱ ᱛᱟᱠᱚᱣᱟ᱾ ᱧᱮᱞᱟ ᱪᱮᱫ ᱥᱟᱰᱮᱭᱮᱱᱟ ᱯᱟᱞᱮ᱾ ᱢᱮᱨᱚᱢ ᱫᱚᱢᱮ ᱠᱚ ᱪᱮᱪᱟᱜ ᱠᱟᱱ ᱛᱟᱞᱮᱭᱟ, ᱫᱚᱢᱮ᱾ ᱟᱹᱛᱤᱧ ᱵᱟᱞᱮ ᱤᱫᱤᱭᱮᱫ ᱠᱚᱣᱟ ᱥᱤᱱ ᱦᱚᱛᱮᱡ ᱛᱮ᱾ ᱱᱚᱣᱟ ᱦᱚᱛᱚᱫ ᱟᱨ ᱨᱚᱠᱚᱡ ᱤᱧ ᱩᱛᱩ ᱠᱚᱣᱟ ᱛᱮᱦᱮᱧ ᱫᱚ᱾ ᱢᱟᱱᱮ ᱪᱮᱫ ᱤᱧ ᱞᱟᱹᱭᱟ, ᱢᱤᱫᱴᱮᱱ ᱦᱚᱛᱚᱫ ᱜᱮ ᱵᱟᱝ ᱡᱚᱜ ᱠᱟᱱ ᱛᱟᱞᱮ ᱛᱟᱦᱮᱸᱫ, ᱛᱟᱹᱣ ᱱᱚᱣᱟ ᱫᱚ ᱡᱚᱭᱮᱱ ᱛᱟᱞᱮ ᱵᱷᱟᱜᱮ ᱜᱮ᱾ ᱟᱨ ᱦᱚᱛᱚᱫ ᱫᱚᱯᱮ ᱵᱟᱲᱟᱭ ᱜᱮ, ᱢᱤᱫ ᱜᱷᱟᱹᱲᱤ ᱛᱮ ᱦᱟᱲᱟᱢᱚᱜᱼᱟ, ᱢᱤᱫ ᱜᱷᱟᱹᱲᱤ ᱛᱮ᱾ ᱡᱩᱫᱤ ᱛᱮᱦᱮᱧᱮᱢ ᱫᱚᱦᱚ ᱠᱟᱜᱼᱟ, ᱜᱟᱯᱟ ᱛᱮᱜᱮ ᱦᱟᱲᱟᱢ ᱮᱱᱟ᱾ ᱧᱮᱞ ᱞᱮᱜᱤᱧ ᱛᱤᱱᱟᱹᱜ ᱤᱧ ᱩᱛᱩᱭᱟ, ᱵᱟᱹᱧ ᱩᱛᱩ ᱪᱟᱵᱟᱭᱟ, ᱢᱟᱱᱮ ᱢᱟᱨᱟᱝ ᱜᱮᱭᱟ, ᱱᱚᱜᱼᱚᱭ ᱧᱮᱞ ᱯᱮᱥᱮ᱾ ᱜᱟᱯᱟ ᱚᱨᱫᱷᱮᱠ, ᱛᱮᱦᱮᱧ ᱚᱨᱫᱷᱮᱠ᱾ ᱟᱨ ᱱᱩᱜᱼᱩ ᱱᱩᱠᱩ ᱨᱚᱠᱚᱡ ᱮᱱᱟᱱᱤᱧ ᱥᱟᱞᱟ ᱟᱠᱟᱫ ᱠᱚᱣᱟ ᱛᱩᱯᱩ ᱞᱟᱦᱟ᱾ ᱢᱟᱱᱮ ᱠᱤᱨᱤᱧ ᱨᱚᱠᱚᱡ ᱠᱟᱱ ᱜᱮᱭᱟ ᱠᱚ, ᱢᱟᱴᱷ ᱨᱮ ᱫᱚᱠᱚ ᱧᱟᱢᱚᱜᱼᱟ, ᱠᱤᱱᱛᱩ ᱦᱟᱞᱟᱝ ᱠᱚ ᱦᱩᱭᱩᱜᱼᱟ, ᱤᱱᱟᱹ ᱦᱚᱛᱮᱡ ᱛᱮ ᱠᱤᱨᱤᱧ ᱜᱮ, ᱠᱤᱨᱤᱧ ᱨᱚᱠᱚᱡ ᱜᱮ ᱠᱟᱱᱟ ᱠᱚ᱾ ᱥᱳᱱᱟ ᱧᱮᱞᱮ ᱯᱮ, ᱦᱮᱸ, ᱪᱮᱫ ᱤᱧ ᱢᱮᱛᱟ ᱯᱮ, ᱱᱮᱜᱼᱮ ᱡᱟᱹᱯᱤᱫ ᱠᱮᱫᱟ, ᱱᱮᱜᱼᱮ 11ᱴᱟ ᱥᱮᱫ ᱛᱮ ᱡᱟᱹᱯᱤᱫ ᱠᱮᱫᱟ, 12ᱴᱟ ᱛᱮᱜᱮ ᱵᱮᱨᱮᱫ ᱟᱠᱟᱱᱟ, 12ᱴᱟ ᱟᱹᱣᱨᱤ ᱵᱟᱡᱟᱜ ᱨᱮ ᱵᱮᱨᱮᱫ ᱟᱠᱟᱱᱟ᱾ ᱛᱟᱦᱞᱮ ᱨᱟᱹᱜᱤᱧ ᱵᱩᱡᱟ ᱥᱮ ᱵᱟᱹᱧ ᱵᱩᱡᱟ? ᱢᱟᱱᱮ ᱮᱛᱚ ᱟᱹᱲᱤᱥ ᱜᱤᱧ ᱵᱩᱡᱽ ᱮᱫᱟ᱾ ᱥᱟᱨᱟᱫᱤᱱ ᱛᱚ ᱩᱱᱤ ᱛᱟᱭᱚᱢ ᱨᱮ ᱜᱷᱮᱱ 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 ᱜᱷᱮᱱ, ᱢᱤᱫ ᱨᱚᱠᱚᱢ ᱮᱠᱤ ᱨᱚᱠᱚᱢ ᱪᱮᱸᱪᱟᱣ ᱜᱳᱞ᱾ ᱟᱨ ᱱᱮᱜᱼᱮ ᱡᱟᱹᱯᱤᱫ ᱠᱮᱫᱟ, ᱟᱨ ᱵᱟᱨ ᱫᱷᱟᱣᱮ ᱛᱩᱯᱩ ᱟᱠᱟᱱᱟ ᱛᱮᱦᱮᱧ᱾ ᱤᱧ ᱥᱟᱶ ᱢᱤᱫ ᱫᱷᱟᱣᱮ ᱛᱩᱯᱩᱭᱮᱱᱟ ᱟᱨ ᱟᱡ ᱥᱮᱛᱟᱜ ᱨᱮ ᱛᱩᱯᱩ ᱟᱠᱟᱱᱟᱭ᱾ ᱪᱮᱫ ᱤᱧ ᱢᱮᱛᱟ ᱯᱮᱭᱟ, ᱟᱹᱲᱤᱥ ᱜᱮ ᱛᱮᱦᱮᱧ ᱫᱚᱧ ᱵᱩᱡᱽ ᱮᱫᱟ᱾ ᱟᱫᱚ ᱫᱟᱠᱟᱧ ᱮᱢ ᱠᱟᱣᱫᱮᱭᱟ, ᱫᱟᱠᱟᱭ ᱡᱚᱢ ᱮᱫᱟ ᱟᱨ ᱵᱮᱞᱮ ᱡᱚᱢ ᱱᱟᱯᱚᱲ ᱦᱚᱪᱚᱱᱤᱡ ᱢᱤᱫ ᱫᱷᱟᱣ ᱤᱧ ᱪᱮᱥᱴᱟᱭᱟ, ᱡᱩᱫᱤ ᱡᱟᱹᱯᱤᱫ ᱠᱷᱟᱱᱮ ᱡᱟᱹᱯᱤᱫᱟ, ᱵᱟᱝᱠᱷᱟᱱ ᱫᱚ ᱵᱟᱝ᱾ ᱠᱷᱮᱞ ᱵᱟᱲᱟᱭᱟ ᱟᱨᱦᱚᱸ ᱱᱟᱜ ᱠᱷᱟᱱ 3ᱴᱟ ᱨᱮᱜᱮ ᱡᱟᱹᱯᱤᱫ ᱥᱟᱱᱟᱭᱮᱭᱟ, ᱱᱤᱛᱚᱜ ᱨᱮ ᱵᱮᱨᱮᱫ ᱟᱠᱟᱱᱟᱭ ᱛᱚ᱾ ᱛᱚ ᱡᱚᱢ ᱦᱚᱪᱚᱭᱮ ᱞᱟᱹᱜᱤᱫ᱾ ᱮᱭ, ᱪᱤᱠᱟᱹᱭᱮᱫᱟᱢ ᱵᱷᱟᱞᱟ? ᱵᱮᱨᱮᱫ ᱠᱟᱛᱮᱫ, ᱦᱮᱸ? ᱪᱮᱫᱟᱜ ᱮᱢ ᱵᱚᱫᱢᱟᱥ ᱫᱟ? ᱪᱮᱭᱟᱨ ᱨᱮ ᱫᱮᱡ ᱟᱠᱟᱱ ᱛᱮ ᱵᱚᱫᱢᱟᱥ ᱫᱟ᱾ ᱟᱹᱰᱤ ᱜᱷᱟᱹᱲᱤᱡ ᱢᱤᱛᱟᱹᱧ ᱠᱟᱱ ᱛᱟᱦᱮᱸ ᱱᱚᱸᱰᱮ ᱫᱮᱡ, ᱵᱟᱹᱧ ᱫᱮᱡᱮ ᱠᱟᱱᱟ᱾ ᱫᱤᱭᱮ ᱪᱮᱭᱟᱨ ᱦᱟᱱᱮ ᱦᱟᱸᱰᱮ ᱛᱟᱦᱮᱸ ᱠᱟᱱ ᱛᱟᱦᱮᱱᱟ ᱟᱞᱱᱟ ᱴᱷᱮᱱ᱾ ᱛᱚ ᱚᱸᱰᱮ ᱠᱷᱚᱱ ᱦᱮᱡ ᱠᱟᱛᱮ ᱚᱸᱰᱮ ᱪᱮᱭᱟᱨ ᱟᱹᱜᱩ ᱟᱠᱟᱫ ᱛᱮ ᱱᱚᱸᱰᱮ ᱫᱮᱡ ᱠᱟᱱᱟᱭ᱾ ᱟᱨ ᱱᱚᱣᱟ ᱠᱚᱨᱮ ᱪᱮᱫ ᱞᱮᱠᱟᱭ ᱜᱤᱲᱤ ᱠᱟᱫᱟ᱾ ᱟᱫᱚ ᱟᱨᱥᱤ ᱵᱟᱝ ᱛᱟᱦᱮᱱ ᱛᱤᱧᱟᱹ, ᱨᱟᱹᱯᱩᱫ ᱪᱟᱵᱟᱜ ᱛᱤᱧᱟᱹ᱾ ᱫᱚᱢᱮ ᱫᱟᱞ ᱫᱟᱭ, ᱫᱮᱡ ᱠᱟᱱᱛᱮ ᱵᱚᱫᱢᱟᱥᱤᱭᱮᱫᱟᱭ᱾ ᱢᱮᱛᱟᱭ ᱠᱟᱹᱱᱟᱹᱧ ᱱᱟᱹᱠᱤᱡᱚᱜ ᱢᱮ, ᱚᱱᱛᱮ ᱫᱚ ᱵᱟᱝ᱾ ᱚᱸᱰᱮ ᱯᱚᱭᱥᱟ ᱧᱟᱢ ᱠᱟᱫᱟᱭ ᱛᱤᱱᱟᱹᱜ, 1 ᱴᱟᱠᱟ ᱥᱮ ᱛᱤᱱᱟᱹᱜ ᱢᱮᱱᱟᱜᱼᱟ ᱵᱮᱥ, ᱚᱱᱟᱜᱮ ᱥᱟᱵ ᱟᱠᱟᱫ ᱛᱮ ᱟᱨᱥᱤ ᱫᱟᱞ ᱫᱟᱭ᱾ ᱞᱟᱛᱟᱨ ᱠᱚᱨᱮ ᱮᱢᱱᱤ ᱛᱮᱜᱮ ᱱᱚᱣᱟ ᱠᱚ ᱪᱮᱫ ᱦᱚᱸ ᱵᱟᱹᱧ ᱫᱚᱦᱚ ᱟᱠᱟᱫᱟ, ᱟᱨᱦᱚᱸ ᱚᱱᱟ ᱠᱚᱭ ᱛᱤᱭᱳᱜ ᱮᱫᱟ᱾ ᱮᱢᱱᱤ ᱛᱮᱜᱮ ᱠᱷᱩᱵ ᱮᱠᱴᱟ ᱫᱚ ᱵᱟᱹᱧ ᱫᱚᱦᱚ ᱠᱟᱜᱼᱟ ᱡᱤᱱᱤᱥ ᱠᱚᱫᱚ᱾ ᱦᱟᱞᱟᱝ ᱮ ᱦᱮᱡ ᱟᱠᱟᱱᱟ᱾ ᱟᱨ ᱚᱱᱮ ᱥᱩᱫ ᱧᱩᱨᱦᱩ ᱠᱟᱱ ᱛᱟᱢᱟ, ᱵᱟᱜᱟᱣ ᱛᱟᱢ᱾ ᱥᱩᱫ ᱧᱩᱨᱦᱩ ᱠᱟᱱ ᱛᱟᱢᱟ, ᱵᱟᱜᱟᱣ ᱛᱟᱢ᱾ ᱚᱱᱟ ᱫᱚ ᱫᱚᱦᱚ ᱠᱟᱜ ᱢᱮ, ᱡᱟᱸᱜᱟ ᱡᱚᱫᱟᱜ ᱫᱚ᱾ ᱥᱩᱫ ᱵᱟᱜᱟᱣ ᱛᱟᱢ, ᱥᱩᱫ᱾ ᱚᱱᱟ ᱫᱚᱦᱚᱭ ᱢᱮ ᱚᱸᱰᱮ ᱜᱮ, ᱚᱸᱰᱮ ᱜᱮ ᱫᱚᱦᱚᱭ ᱢᱮ ᱫᱩᱣᱟᱹᱨ ᱴᱷᱮᱱ᱾ ᱩᱞᱴᱟᱹ ᱥᱮᱫ ᱛᱮᱢ ᱫᱚᱦᱚᱭ ᱫᱟ, ᱥᱚᱡᱷᱮ ᱥᱮᱫ ᱛᱮ ᱫᱚᱦᱚᱭ ᱢᱮ᱾ ᱛᱚ ᱵᱚᱫᱢᱟᱪ, ᱮᱛᱚ ᱵᱚᱫᱢᱟᱪ᱾ ᱫᱮᱞᱟ ᱜᱤᱛᱤᱡ ᱠᱟᱱᱟ, ᱜᱤᱛᱤᱡ ᱟᱢ? ᱫᱮᱞᱟ᱾ ᱟᱨ ᱯᱚᱭᱥᱟ ᱚᱠᱟ ᱠᱮᱫᱟᱢ? ᱯᱚᱭᱥᱟ? ᱯᱚᱭᱥᱟ? ᱚᱧᱮ? ᱚᱸᱰᱮ ᱫᱚᱦᱚᱭ ᱢᱮ ᱚᱸᱰᱮ᱾ ᱫᱮᱡᱚᱜᱼᱟ ᱪᱮᱫᱠᱟ? ᱥᱮ ᱩᱱᱤ ᱜᱤᱫᱽᱨᱟᱹ ᱚᱠᱚᱭ ᱠᱟᱱᱟᱭ? ᱩᱱᱤ ᱜᱤᱫᱽᱨᱟᱹ? ᱩᱱᱤ ᱟᱢ ᱞᱮᱠᱟᱱᱤᱡ ᱪᱤᱞᱤ ᱜᱤᱫᱽᱨᱟᱹ ᱠᱟᱱᱟᱭ ᱩᱱᱤ? ᱟᱪᱪᱷᱟ, ᱤᱧ ᱨᱟᱠᱟᱵ ᱟᱢ ᱠᱟᱹᱱᱟᱹᱧ ᱢᱟ᱾ ᱛᱤᱱᱟᱹᱜ ᱯᱚᱭᱥᱟ? ᱞᱟᱦᱟ ᱛᱮᱱᱟᱜ 1 ᱴᱟᱠᱟ᱾ ᱢᱟᱥᱮ ᱩᱱᱤ ᱜᱤᱫᱽᱨᱟᱹ ᱠᱚᱭᱮ ᱢᱮ, ᱚᱠᱚᱭ ᱜᱤᱫᱽᱨᱟᱹ ᱠᱟᱱᱟ ᱩᱱᱤ, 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 ᱩᱱᱤ? ᱩᱱᱤ ᱪᱷᱳᱴᱳ ᱪᱷᱳᱴᱳ ᱜᱤᱫᱽᱨᱟᱹ ᱠᱚᱭᱮ ᱢᱮ ᱢᱟᱥᱮ᱾ ᱯᱚᱭᱥᱟ ᱫᱚ ᱛᱟᱦᱮᱸ ᱦᱚᱪᱚᱣᱟᱜ ᱢᱮ᱾ ᱯᱚᱭᱥᱟ ᱛᱟᱦᱮᱸ ᱦᱚᱪᱚᱣᱟᱜ ᱢᱮ᱾ ᱚᱱᱛᱮ ᱠᱚᱭᱮ ᱢᱮ ᱥᱮ, ᱩᱱᱤ ᱪᱷᱳᱴᱳ ᱪᱷᱳᱴᱳ ᱜᱤᱫᱽᱨᱟᱹ, ᱩᱱᱤ ᱪᱷᱳᱴᱳ ᱪᱷᱳᱴᱳ ᱜᱤᱫᱽᱨᱟᱹ ᱚᱠᱚᱭ ᱠᱟᱱᱟᱭ? ᱩᱱᱤ, ᱩᱱᱤ, ᱩᱱᱤ᱾ ᱩᱱᱤ ᱠᱚᱭᱚᱜ ᱟᱠᱟᱫ, ᱟᱹᱨᱥᱤ ᱱᱚᱝᱨᱟ ᱟᱠᱟᱱ ᱛᱤᱧᱟᱹ᱾ ᱚᱱᱟ ᱠᱚᱨᱮ ᱪᱷᱩᱯ ᱪᱷᱩᱯ ᱠᱟᱱᱟ, ᱪᱷᱩᱯ ᱪᱷᱩᱯ᱾ ᱟᱨ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾ ᱡᱩᱫᱤ ᱯᱮ ᱠᱩᱥᱤᱭᱟᱛᱤᱧᱟ, ᱞᱟᱭᱤᱠ, ᱥᱮᱭᱟᱨ, ᱥᱟᱵᱥᱠᱨᱟᱭᱤᱵ ᱠᱟᱹᱛᱤᱧ ᱯᱮ᱾ ᱟᱨ ᱟᱨ ᱱᱤᱛᱚᱜ ᱫᱚᱧ ᱦᱮᱡ ᱟᱠᱟᱱᱟ ᱪᱷᱟᱫᱽ ᱥᱮᱫ ᱡᱟᱢᱟ ᱦᱟᱹᱨ᱾ ᱟᱨ ᱱᱮᱛᱟᱨ ᱩᱱᱟᱹᱜ ᱜᱟᱱ ᱡᱟᱢᱟ ᱠᱚ, ᱢᱟᱱᱮ ᱮᱱᱟᱱ ᱠᱟᱹᱴᱤᱡ ᱤᱧ ᱦᱟᱹᱨ ᱠᱟᱫᱟ, ᱟᱨ ᱱᱤᱛᱚᱜ ᱱᱚᱣᱟ ᱠᱚᱧ ᱦᱟᱹᱨ ᱤᱫᱤᱭᱟ᱾ ᱮᱱᱟᱱ ᱨᱚᱦᱚᱲ ᱨᱚᱦᱚᱲᱟᱜ ᱤᱧ ᱦᱟᱹᱨ ᱠᱟᱫᱟ, ᱟᱨ ᱱᱚᱣᱟ ᱠᱚᱧ ᱤᱫᱤᱭᱟ᱾ ᱱᱚᱛᱮ ᱯᱚᱨᱤᱥᱠᱟᱨ ᱧᱮᱞᱚᱜ ᱠᱟᱱᱟ, ᱚᱱᱛᱮ ᱫᱚ ᱠᱟᱹᱴᱤᱡ ᱡᱷᱟᱯᱥᱟ ᱜᱮ ᱧᱮᱞᱚᱜ ᱠᱟᱱᱟ᱾ ᱵᱮᱲᱟᱭ ᱰᱩᱵᱩᱡᱚᱜ ᱠᱟᱱᱟ ᱥᱮ, ᱢᱟᱱᱮ ᱰᱩᱵᱩᱡ ᱟᱠᱟᱱᱟ ᱱᱤᱛᱚᱜ ᱫᱚ᱾